7 ᱛᱟᱹᱨᱤᱠᱷ ᱠᱷᱚᱱ 10 ᱛᱟᱹᱨᱤᱠᱷ ᱵᱷᱤᱛᱤᱨ ᱛᱮᱜᱮ ᱡᱟᱦᱟᱸᱭᱟᱜ ᱜᱮ ᱞᱳᱜᱳ ᱛᱟᱜᱽᱲᱟ ᱧᱚᱜ ᱵᱮᱱᱟᱣ, ᱩᱱᱤᱭᱟᱜ ᱜᱤᱧ ᱠᱚᱱᱯᱷᱟᱨᱢᱮᱫ ᱛᱟᱭᱟ᱾ ᱟᱨ ᱩᱱᱤ ᱦᱚᱸ ᱮᱱᱟᱣᱩᱱᱥᱢᱮᱱᱴ ᱟᱹᱧ ᱠᱤ ᱱᱩᱭ ᱠᱟᱱᱟᱭ ᱣᱤᱱᱟᱨ ᱟᱨ ᱱᱚᱣᱟ ᱠᱟᱱᱟ ᱞᱳᱜᱳ᱾ ᱟᱨ ᱚᱱᱟᱨᱮ ᱩᱱᱤ ᱦᱚᱸ ᱢᱤᱫᱴᱮᱱ ᱴᱤ ᱥᱟᱨᱴ ᱤᱧ ᱮᱢᱟᱭᱟ ᱦᱟᱸᱜ, ᱯᱟᱨᱥᱚᱱᱟᱞᱤ ᱴᱤ ᱥᱟᱨᱴ ᱤᱧ ᱮᱢᱟᱭᱟ, ᱯᱩᱨᱟᱹ ᱢᱚᱛᱞᱚᱵ ᱠᱤ ᱞᱳᱜᱳ ᱥᱟᱶᱛᱮ ᱯᱩᱨᱟᱹ ᱣᱤᱱᱟᱨ ᱴᱟᱭᱤᱯᱟᱜ ᱜᱮ ᱩᱱᱤ ᱦᱚᱸ᱾ ᱛᱮᱦᱮᱧ ᱫᱚ ᱤᱧ ᱨᱤᱭᱮᱞᱢᱤ 6 ᱯᱨᱳ ᱛᱤᱧ ᱥᱩᱴ ᱮᱫᱟ, ᱢᱚᱛᱞᱚᱵ ᱠᱤ ᱢᱚᱱᱮ ᱠᱮᱜ ᱟᱹᱧ ᱠᱤ ᱛᱮᱦᱮᱧ ᱫᱚ ᱱᱚᱣᱟᱛᱤᱧ ᱵᱮᱱᱟᱣᱟ, ᱱᱚᱣᱟ ᱨᱮᱭᱟᱜ ᱵᱷᱤᱰᱤᱭᱳ ᱠᱳᱣᱟᱞᱤᱴᱤ ᱠᱟᱹᱡ ᱤᱧ ᱪᱮᱠᱟ, ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝᱜᱮ᱾ ᱟᱨ ᱡᱚᱛᱚ ᱠᱷᱚᱱ ᱤᱢᱯᱚᱨᱴᱮᱱᱴ ᱠᱟᱛᱷᱟ ᱠᱟᱱᱟ, ᱡᱚᱠᱷᱚᱱ ᱤᱧ ᱵᱟᱭᱤᱠ ᱛᱮᱢ ᱥᱟᱯᱷᱟᱨᱟ, ᱩᱱ ᱡᱚᱠᱷᱚᱱ ᱠᱚ ᱥᱴᱮᱵᱚᱞ ᱢᱮᱱᱟᱜᱼᱟ ᱥᱮ ᱵᱟᱝ, ᱚᱱᱟ ᱠᱟᱹᱡ ᱪᱮᱠ ᱧᱚᱜ ᱦᱩᱭᱩᱜᱼᱟ᱾ ᱛᱚ ᱱᱤᱛᱚᱜ ᱤᱧ ᱪᱟᱞᱟᱜ ᱠᱟᱱᱟ ᱠᱟᱹᱡ ᱪᱟᱠᱩᱞᱤᱭᱟᱹ᱾ ᱱᱤᱛᱚᱜ ᱤᱧ ᱪᱟᱞᱟᱜ ᱠᱟᱱᱟ ᱪᱟᱠᱩᱞᱤᱭᱟᱹ, ᱪᱤᱠᱟᱹᱛᱮ ᱠᱤᱪᱷᱩᱜᱟᱱ ᱥᱟᱢᱟᱱ ᱟᱹᱜᱩ ᱨᱮᱭᱟᱜ ᱢᱮᱱᱟᱜᱼᱟ, ᱡᱚ ᱠᱤ ᱵᱚᱦᱩᱛ ᱤᱢᱯᱚᱨᱴᱮᱱᱴ ᱜᱮᱭᱟ ᱚᱲᱟᱜ ᱠᱚ ᱞᱟᱹᱜᱤᱫ ᱫᱚ᱾ ᱟᱨ ᱟᱹᱰᱤ ᱤᱢᱯᱚᱨᱴᱮᱱᱴ ᱠᱟᱛᱷᱟᱧ ᱢᱮᱛᱟ ᱯᱮᱭᱟ ᱱᱚᱣᱟ ᱵᱷᱤᱰᱤᱭᱳ ᱨᱮ ᱦᱟᱸᱜ, ᱛᱚ ᱵᱷᱤᱰᱤᱭᱳ ᱨᱮ ᱵᱮᱱᱟᱣ ᱛᱟᱦᱮᱱ ᱯᱮ᱾ ᱪᱤᱠᱟᱹᱛᱮ ᱱᱚᱣᱟ ᱵᱷᱤᱰᱤᱭᱳ ᱨᱮᱧ ᱞᱟᱹᱭᱟ ᱠᱤ ᱴᱤ ᱥᱟᱨᱴ ᱠᱚ ᱪᱤᱠᱟᱹᱛᱮ ᱟᱯᱮ ᱯᱮ ᱮᱱᱴᱨᱤ ᱫᱟᱲᱮᱭᱟᱜᱼᱟ᱾ ᱟᱹᱰᱤ ᱜᱟᱱ ᱦᱚᱲ ᱢᱮ ᱵᱤ ᱵᱟᱯᱮ ᱜᱟᱱ ᱫᱟᱲᱮᱭᱟᱜ ᱠᱟᱱᱟ, ᱤᱧ ᱴᱷᱤᱠᱟᱹᱭᱮᱫᱟ᱾ ᱢᱮ ᱵᱤ ᱤᱧ ᱦᱤᱥᱟᱹᱵ ᱛᱮ, ᱠᱚᱢᱮᱱᱴ ᱠᱚᱫᱚ ᱵᱟᱝ ᱠᱟᱱᱟ, ᱯᱟᱨᱥᱚᱱᱟᱞᱤ ᱦᱤᱥᱟᱹᱵ ᱛᱮᱧ ᱢᱚᱱᱮ ᱠᱮᱭᱟ, ᱪᱮᱫᱟᱜ ᱥᱮ ᱵᱟᱝ ᱡᱚᱛᱚ ᱦᱚᱲᱤᱧ ᱢᱮᱛᱟ ᱯᱮ ᱛᱟᱵᱚᱱᱟ᱾ ᱛᱚ ᱚᱱᱟ ᱞᱟᱹᱜᱤᱫ ᱛᱮᱫᱚ ᱞᱟᱦᱟ ᱦᱟᱱᱛᱮ ᱠᱷᱚᱱ ᱦᱮᱡ ᱦᱚᱪᱚᱧ ᱛᱟᱵᱚᱱ ᱯᱮ, ᱤᱱᱟᱹ ᱯᱚᱨᱮ ᱵᱮᱥ ᱴᱷᱤᱠ ᱛᱩᱯᱩ ᱯᱟᱨᱪᱷᱟ ᱵᱟᱲᱟ ᱠᱟᱛᱮ ᱮᱠᱥᱯᱞᱮᱱ ᱟᱯᱮᱭᱟᱹᱧ ᱦᱟᱸᱜ ᱠᱤ ᱪᱮᱫ ᱞᱮᱠᱟᱛᱮ ᱟᱨ ᱴᱤ ᱥᱟᱨᱴ ᱞᱟᱹᱜᱤᱫ ᱛᱮᱯᱮ ᱮᱱᱴᱨᱤᱭᱟ, ᱜᱤᱵᱷ ᱟᱣᱮ ᱞᱟᱹᱜᱤᱫ ᱛᱮ᱾ ᱴᱤ ᱥᱟᱨᱴ ᱛᱮᱦᱮᱧ ᱚᱨᱰᱟᱨ ᱤᱧ ᱮᱢ ᱟᱠᱟᱫᱼᱟ᱾ ᱛᱚ ᱨᱮᱡᱟᱞᱴ ᱦᱮᱡ ᱠᱷᱟᱱ ᱛᱮᱜᱮ ᱟᱯᱮ ᱴᱤ ᱥᱟᱨᱴ ᱤᱧ ᱨᱤᱵᱷᱤᱞ ᱟᱯᱮᱭᱟ, ᱯᱞᱟᱥ ᱵᱟᱭ ᱠᱳᱨᱤᱭᱟᱨ ᱚᱠᱚᱭ ᱯᱮ ᱫᱟᱲᱮᱭᱟᱜ ᱠᱟᱱᱟ ᱩᱱᱤᱧ ᱵᱷᱮᱡᱟ ᱟᱯᱮᱭᱟ᱾ ᱛᱚ ᱟᱯᱮ ᱣᱮᱴ ᱯᱮ ᱟᱨ ᱪᱮᱱᱮᱞ ᱨᱮ ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ, ᱛᱟᱠᱤ ᱟᱨᱦᱚᱸ ᱪᱮᱛᱟᱱ ᱥᱮᱫ ᱜᱨᱳ ᱤᱫᱤᱜ ᱢᱟ, ᱛᱟᱠᱤ 100K subscriber ᱨᱮ ᱢᱚᱛᱞᱚᱵ ᱠᱤ ᱵᱷᱮᱜᱟᱨ ᱫᱷᱟᱨᱟ ᱥᱟᱨᱯᱨᱟᱭᱤᱡᱽ ᱤᱧ ᱢᱚᱱᱮᱭᱟ, ᱢᱚᱛᱞᱚᱵ ᱱᱚᱣᱟ ᱥᱟᱠᱥᱮᱥ ᱞᱮᱱᱠᱷᱟᱱ ᱜᱮ 100K ᱣᱟᱞᱟ᱾ ᱚᱯᱷ ᱞᱮᱜᱮ᱾ ᱪᱟᱵᱤ ᱛᱮᱜᱮᱧ ᱦᱤᱲᱤᱧ ᱠᱟᱫᱟ ᱛᱟᱦᱮᱱᱟ᱾ ᱪᱟᱹᱞᱩ ᱢᱮ, ᱪᱟᱹᱞᱩ ᱢᱮ, ᱱᱚᱣᱟ ᱨᱮ ᱛᱮᱦᱮᱧ ᱵᱷᱤᱰᱤᱭᱳᱧ ᱪᱮᱠ ᱞᱟᱹᱜᱤᱫ ᱦᱟᱸᱜ᱾ ᱱᱚᱣᱟ ᱯᱷᱳᱱ ᱛᱮᱭᱟᱜ ᱪᱮᱫ ᱞᱮᱠᱟ ᱨᱟᱠᱟᱵᱚᱜ ᱠᱟᱱᱟ ᱢᱮᱱᱛᱮ᱾ ᱧᱮᱞ ᱯᱮ, ᱢᱤᱫᱴᱟᱝ ᱫᱚ ᱠᱟᱹᱡ ᱥᱟᱭᱤᱰ ᱧᱚᱜ ᱠᱟᱱᱟ, ᱢᱚᱛᱞᱚᱵ ᱛᱮᱭᱟ, ᱦᱮᱸᱭᱟ, ᱥᱟᱦᱟ ᱵᱟᱡᱟᱣ ᱥᱟᱦᱟ ᱫᱟᱲᱮᱭᱟᱜ ᱠᱟᱱᱟ ᱪᱮᱫ? ᱢᱚᱛᱞᱚᱵ ᱠᱤ ᱡᱚᱵᱚᱨᱡᱚᱥᱛᱤ ᱠᱚ ᱞᱟᱫᱮ ᱠᱟᱫᱮᱭᱟ ᱥᱮ, ᱛᱚ ᱵᱟᱭ ᱥᱟᱦᱟᱣ ᱫᱟᱲᱮᱭᱟᱜ ᱠᱟᱱᱟ᱾ ᱪᱚᱞᱚ, ᱯᱟᱨᱚᱢ ᱞᱮᱜᱮ ᱞᱟᱝ ᱱᱩᱭ ᱫᱚ᱾ ᱩᱫᱽᱜᱟᱹᱨ ᱦᱚᱲ ᱩᱛᱟᱹᱨ ᱱᱟᱹᱧ ᱢᱤᱫ ᱜᱷᱟᱹᱲᱤᱡ ᱛᱮᱜᱮ᱾ ᱢᱚᱛᱞᱚᱵ ᱥᱤᱛᱩᱝ ᱜᱮ ᱵᱩᱡᱷᱟᱹᱜ ᱠᱟᱱᱟ ᱥᱮ᱾ ᱱᱚᱣᱟ ᱡᱟᱦᱟᱸ ᱮᱨᱤᱭᱟ ᱠᱟᱱᱟ ᱥᱮ, ᱱᱚᱰᱮ ᱫᱚ ᱤᱱᱴᱟᱨᱱᱮᱴ ᱥᱯᱤᱰ ᱟᱹᱰᱤ ᱯᱷᱟᱥᱴ ᱜᱮᱭᱟ᱾ ᱪᱤᱠᱟᱹᱛᱮ ᱱᱚᱰᱮ ᱱᱮᱴᱣᱟᱨᱠ ᱠᱚ ᱞᱟᱜᱟᱣ ᱟᱠᱟᱫ᱾ ᱦᱚᱨ ᱨᱮ ᱛᱤᱸᱜᱩ ᱦᱩᱭ ᱠᱟᱱᱟ, ᱪᱤᱠᱟᱹᱛᱮ ᱵᱷᱤᱰᱤᱭᱳ ᱟᱯᱞᱳᱰᱚᱜ ᱠᱟᱱᱟ, ᱟᱯᱞᱳᱰᱚᱜ ᱠᱟᱱᱟ᱾ ᱱᱚᱰᱮ ᱫᱚ ᱤᱱᱴᱟᱨᱱᱮᱴ ᱥᱯᱤᱰ ᱟᱹᱰᱤ ᱜᱮ ᱥᱯᱤᱰᱟ, ᱟᱹᱰᱤ ᱢᱚᱛᱞᱚᱵ ᱟᱹᱰᱤ ᱵᱷᱚᱭᱚᱝᱠᱚᱨ ᱜᱮ᱾ 3 Mbps ᱫᱷᱟᱹᱨᱤᱡ ᱪᱟᱞᱟᱜ ᱠᱟᱱᱟ, Mbps᱾ ᱱᱤᱛᱚᱜ ᱫᱚ ᱢᱮᱱᱟᱜᱼᱟ 2.90᱾ 5 ᱢᱤᱱᱤᱴ ᱦᱚᱸ ᱵᱟᱝ ᱞᱟᱜᱟᱜᱼᱟ᱾ ᱮᱭ, ᱮᱱᱟ ᱯᱟᱸᱰᱨᱟ, ᱮᱱᱟ ᱯᱟᱸᱰᱨᱟ᱾ ᱜᱟᱹᱰᱤ ᱫᱮᱠᱷᱟᱣ ᱛᱟᱢ ᱱᱚᱰᱮ᱾ ᱥᱮ ᱨᱟᱹᱜᱤ ᱠᱟᱱᱟ, ᱟᱢᱟᱜ ᱯᱷᱳᱱ ᱤᱫᱤ ᱠᱟᱜ᱾ ᱢᱚᱛᱞᱚᱵ ᱴᱮᱥᱴᱤᱝ ᱤᱧ ᱤᱫᱤ ᱞᱮᱫ ᱛᱟᱦᱮᱱᱟ ᱠᱤ ᱠᱣᱟᱞᱤᱴᱤ ᱪᱮᱫ ᱢᱮᱱ ᱞᱮᱠᱟ ᱢᱮᱱᱟᱜᱼᱟ ᱟᱢᱟᱜ ᱯᱷᱳᱱ ᱨᱮ᱾ ᱱᱤᱛᱚᱜ ᱚᱱᱟ ᱦᱤᱡᱩᱜ ᱠᱟᱱᱟ᱾ ᱱᱚᱣᱟ ᱵᱷᱤᱰᱤᱭᱳ ᱨᱮᱯᱮ ᱧᱮᱞ ᱞᱮᱫ ᱜᱮᱭᱟ ᱠᱤ ᱟᱹᱰᱤ ᱜᱟᱱ ᱜᱮ ᱥᱤᱱᱮᱢᱮᱴᱤᱠ ᱫᱚ ᱵᱟᱹᱧ ᱞᱟᱹᱭᱟ, ᱞᱮᱠᱤᱱ ᱠᱟᱞᱪᱟᱨᱟᱞ ᱦᱚᱸ ᱵᱟᱹᱧ ᱞᱟᱹᱭᱟ, ᱢᱚᱛᱞᱚᱵ ᱥᱤᱱᱟᱨᱤ ᱣᱟᱞᱟ ᱵᱷᱤᱰᱤᱭᱳ ᱜᱮ ᱛᱟᱦᱮᱸ ᱠᱟᱱ ᱛᱟᱦᱮᱱᱟ ᱟᱫᱷᱤᱠᱛᱟᱨ᱾ ᱢᱚᱛᱞᱚᱵ ᱚᱱᱟ ᱠᱷᱟᱹᱛᱤᱨ ᱜᱮ ᱪᱤᱠᱟᱹᱛᱮ ᱵᱷᱤᱰᱤᱭᱳ ᱨᱮᱭᱟᱜ ᱴᱮᱥᱴᱤᱝ ᱪᱟᱞᱟᱜ ᱠᱟᱱ ᱛᱟᱦᱮᱱᱟ ᱠᱤ ᱠᱣᱟᱞᱤᱴᱤ ᱪᱮᱫ ᱞᱮᱠᱟ ᱦᱤᱡᱩᱜᱼᱟ, ᱥᱴᱮᱵᱚᱞ ᱢᱮᱱᱟᱜᱼᱟ ᱥᱮ ᱵᱟᱝ ᱠᱞᱤᱯ ᱨᱮ᱾ ᱞᱮᱠᱤᱱ ᱤᱧ ᱧᱮᱞ ᱠᱮᱜᱼᱟ ᱟᱹᱰᱤ ᱡᱟᱹᱥᱛᱤ ᱜᱮ ᱥᱴᱮᱵᱚᱞ ᱢᱮᱱᱟᱜᱼᱟ, ᱢᱚᱛᱞᱚᱵ ᱠᱤ ᱟᱹᱰᱤ ᱡᱟᱹᱥᱛᱤ ᱥᱴᱮᱵᱚᱞ ᱢᱮᱱᱟᱜᱼᱟ ᱱᱚᱣᱟ ᱠᱮᱢᱮᱨᱟ ᱨᱮ, ᱵᱮᱠ ᱣᱟᱞᱟ ᱠᱮᱢᱮᱨᱟ ᱨᱮ᱾ ᱛᱚ ᱛᱩᱯᱩ ᱵᱟᱲᱟ ᱞᱮᱱᱜᱮ, ᱛᱩᱯᱩ ᱵᱟᱲᱟ ᱠᱟᱛᱮᱧ ᱞᱟᱹᱭ ᱟᱯᱮᱭᱟ ᱠᱤ ᱜᱤᱵᱷ ᱟᱣᱮ ᱴᱤ ᱥᱟᱨᱴ ᱨᱮ, ᱜᱤᱵᱷ ᱟᱣᱮ ᱨᱮ ᱯᱟᱨᱴᱤᱥᱤᱯᱮᱴ ᱪᱮᱫ ᱞᱮᱠᱟᱛᱮ ᱵᱚᱱ ᱦᱟᱛᱟᱣᱟ, ᱪᱮᱫ ᱞᱮᱠᱟᱛᱮ ᱮᱱᱴᱨᱤ ᱵᱚᱱ ᱠᱚᱢᱯᱞᱤᱴᱟ᱾ ᱛᱚ ᱚᱱᱟ ᱧᱮᱞ ᱞᱟᱹᱜᱤᱫ ᱛᱮ ᱤᱧ ᱠᱟᱹᱡ ᱛᱩᱯᱩ ᱨᱮᱰᱤ ᱦᱚᱪᱚᱧ ᱯᱮ, ᱤᱱᱟᱹ ᱯᱚᱨᱮᱧ ᱞᱟᱹᱭ ᱟᱯᱮ ᱛᱟᱵᱚᱱᱟ ᱦᱟᱸᱜ᱾ ᱦᱮᱸ? ᱢᱮᱠᱟᱯ ᱠᱚᱫᱚ ᱵᱟᱝᱜᱮ, ᱛᱩᱯᱩ ᱵᱟᱲᱟᱭᱟᱹᱧ᱾ ᱮᱭᱥᱮ ᱵᱷᱤ ᱱᱚᱣᱟ ᱢᱚᱛᱞᱚᱵ ᱠᱮᱢᱮᱨᱟ ᱜᱮ ᱩᱱᱟᱹᱜ ᱪᱮᱦᱨᱟ ᱠᱤ ᱯᱟᱨᱪᱷᱟ ᱜᱮ ᱧᱮᱞᱚᱜ ᱠᱟᱱᱟ, ᱢᱮᱠᱟᱯ ᱨᱮᱭᱟᱜ ᱡᱚᱨᱩᱨᱟᱛ ᱜᱮ ᱵᱟᱝ ᱯᱟᱲᱟᱜᱼᱟ ᱦᱟᱸᱜ᱾ ᱟᱢ ᱢᱟ ᱟᱹᱰᱤ ᱢᱚᱛᱞᱚᱵ ᱫᱟᱢᱤ ᱜᱮ ᱵᱞᱚᱜ ᱮᱢ ᱵᱮᱱᱟᱣᱟ ᱦᱟᱸᱜ᱾ ᱡᱚᱛᱚ ᱦᱚᱲ ᱠᱚ ᱞᱟᱹᱭᱟ ᱯᱩᱨᱟᱹ ᱦᱟᱸᱜ ᱵᱞᱚᱜ ᱮ ᱟᱲᱟᱜᱟ ᱱᱮᱛᱟᱨ ᱠᱷᱚᱱ ᱫᱚ ᱰᱮᱞᱤ ᱰᱮᱞᱤ᱾ ᱟᱨ ᱞᱟᱹᱭ ᱟᱢ ᱠᱚᱢᱮᱱᱴ ᱮᱫᱟ ᱠᱚ ᱠᱤ ᱵᱟᱢ ᱵᱮᱱᱟᱣᱟ, ᱮᱲᱮ ᱠᱮᱫ ᱢᱮᱭᱟ᱾ ᱢᱤᱫ ᱵᱟᱨ ᱚᱱᱟ ᱫᱚᱠᱚ ᱞᱟᱹᱭᱫᱟ, ᱢᱤᱫ ᱵᱟᱨ ᱠᱚ ᱞᱟᱹᱭᱫᱟ ᱠᱤ ᱫᱤᱫᱤ ᱯᱩᱨᱟᱹ ᱠᱚᱢᱮᱱᱴ ᱱᱤᱛᱚᱜ ᱵᱷᱤᱰᱤᱭᱳ ᱟᱢᱟᱜ ᱦᱤᱡᱩᱜ ᱠᱟᱱ ᱛᱟᱢᱟ, ᱟᱞᱮ ᱯᱩᱨᱟᱹ ᱣᱮᱴᱤᱝ ᱨᱮ ᱢᱮᱱᱟᱜ ᱞᱮᱭᱟ᱾ ᱱᱤᱛᱚᱜ ᱛᱟᱨᱟᱥᱤᱧ ᱨᱮᱭᱟᱜ 4 ᱵᱟᱡᱟᱜ ᱠᱟᱱᱟ ᱟᱨ ᱛᱩᱯᱩ ᱵᱟᱲᱟ, ᱯᱷᱨᱮᱥ ᱵᱟᱲᱟ ᱠᱟᱛᱮᱫ, ᱟᱹᱰᱤ ᱜᱷᱟᱹᱲᱤᱡ ᱴᱟᱭᱤᱢ ᱥᱯᱮᱱᱰ ᱵᱟᱲᱟ ᱠᱟᱛᱮᱫ ᱢᱚᱱᱮ ᱠᱮᱜᱼᱟ ᱠᱤ ᱪᱚᱞᱚ ᱟᱯᱮ ᱠᱚ ᱡᱟᱦᱟᱸ ᱠᱟᱛᱷᱟ ᱞᱟᱹᱭ ᱨᱮᱭᱟᱜ ᱛᱟᱦᱮᱸ ᱠᱟᱱᱟ ᱚᱱᱟᱧ ᱞᱟᱹᱭ ᱟᱯᱮ ᱛᱟᱵᱚᱱᱟ᱾ ᱛᱚ ᱤᱧᱟᱹᱜ ᱟᱭᱰᱤᱭᱟ ᱛᱮ ᱚᱱᱟ ᱫᱚᱧ ᱢᱚᱱᱮ ᱠᱮᱜᱼᱟ ᱠᱤ ᱢᱮᱵᱤ ᱟᱹᱰᱤ ᱦᱚᱲ ᱵᱟᱵᱚᱱ ᱵᱟᱲᱟᱭᱟ ᱠᱤ ᱪᱮᱫ ᱞᱮᱠᱟ ᱮᱱᱴᱨᱤ ᱦᱩᱭᱩᱜᱼᱟ, ᱯᱨᱚᱯᱟᱨ ᱮᱱᱴᱨᱤ᱾ ᱛᱚ ᱤᱧ ᱫᱮᱠᱷᱟᱣ ᱟᱯᱮ ᱛᱟᱵᱚᱱᱟ ᱠᱤ ᱯᱨᱚᱯᱟᱨ ᱮᱱᱴᱨᱤ ᱪᱮᱫ ᱞᱮᱠᱟ ᱵᱚᱱ ᱠᱚᱨᱟᱣᱟ᱾ ᱛᱚ ᱥᱠᱨᱤᱱ ᱨᱮ ᱦᱤᱡᱩᱜ ᱛᱟᱵᱚᱱ ᱯᱮ ᱡᱚᱛᱚ ᱠᱷᱚᱱ ᱞᱟᱦᱟ ᱨᱮ᱾ ᱡᱚᱛᱚ ᱠᱷᱚᱱ ᱞᱟᱦᱟ ᱤᱭᱩᱴᱤᱭᱩᱵ ᱵᱚᱱ ᱠᱷᱩᱞᱟᱹᱣᱟ᱾ ᱤᱭᱩᱴᱤᱭᱩᱵᱽ ᱢᱮᱱᱟᱜᱼᱟ ᱱᱚᱰᱮ᱾ ᱥᱟᱨᱪ ᱛᱟᱵᱚᱱ ᱯᱮ DML᱾ Screen ᱨᱮᱯᱮ ᱧᱮᱞᱮᱫᱼᱟ ᱠᱤ DML search ᱠᱟᱛᱮ ᱦᱮᱡ ᱟᱠᱟᱱᱟ᱾ ᱛᱚ ᱡᱚᱛᱚ ᱠᱷᱚᱱ ᱞᱟᱦᱟ ᱞᱮᱴᱮᱥᱴ ᱵᱷᱤᱰᱤᱭᱳ ᱜᱮ ᱪᱟᱹᱞᱩᱜᱼᱟ, ᱞᱮᱴᱮᱥᱴ ᱵᱷᱤᱰᱤᱭᱳ ᱜᱮ᱾ ᱛᱚ ᱵᱷᱤᱰᱤᱭᱳ ᱡᱚᱠᱷᱚᱱ ᱯᱮ ᱯᱞᱮᱭᱟ, ᱚᱱᱟ ᱰᱤᱥᱠᱨᱤᱯᱥᱚᱱ ᱞᱟᱛᱟᱨ ᱨᱮ ᱧᱮᱞ ᱯᱮ ᱠᱤ ᱢᱟᱭ ᱮᱢᱟᱡᱚᱱ ᱯᱮᱡᱽ ᱢᱤᱫᱴᱟᱝ ᱢᱮᱱᱟᱜᱼᱟ᱾ ᱢᱟᱭ ᱮᱢᱟᱡᱚᱱ ᱯᱮᱡᱽ ᱢᱤᱫᱴᱟᱝ ᱢᱮᱱᱟᱜᱼᱟ, ᱤᱱᱟᱹ ᱯᱚᱨᱮ ᱢᱮᱱᱟᱜᱼᱟ ᱠᱤ 50K ᱜᱤᱵᱷ ᱟᱣᱮ ᱮᱱᱴᱨᱤ᱾ ᱡᱚᱛᱚ ᱠᱷᱚᱱ ᱞᱟᱦᱟ ᱚᱸᱰᱮ ᱵᱚᱱ ᱠᱞᱤᱠᱟ᱾ ᱤᱱᱟᱹ ᱯᱚᱨᱮ ᱡᱟᱦᱟᱸ ᱡᱤᱱᱤᱥ ᱨᱩᱠᱞᱤᱭᱟ, ᱚᱱᱟ ᱡᱤᱱᱤᱥ ᱨᱮ ᱟᱯᱮ ᱮᱢᱟ ᱯᱮ ᱦᱩᱭᱩᱜ ᱛᱟᱯᱮᱭᱟ᱾ ᱢᱚᱛᱞᱚᱵ ᱠᱤ ᱡᱩᱫᱤ ᱤᱭᱩᱴᱤᱭᱩᱵᱽ ᱢᱮᱱᱟᱜᱼᱟ, ᱛᱚ ᱤᱭᱩᱴᱤᱭᱩᱵᱽ ᱨᱮ ᱪᱮᱱᱮᱞ ᱥᱟᱵᱥᱠᱨᱟᱭᱤᱵ ᱫᱚᱨᱠᱟᱨ᱾ ᱡᱩᱫᱤ ᱤᱱᱥᱴᱟᱜᱨᱟᱢ ᱮ ᱠᱷᱩᱞᱮ, ᱛᱚ ᱤᱱᱥᱴᱟᱜᱨᱟᱢ ᱨᱮᱭᱟᱜ ᱮᱠᱟᱣᱩᱱᱴ ᱯᱷᱚᱞᱳ ᱫᱚᱨᱠᱟᱨ᱾ ᱡᱩᱫᱤ ᱞᱟᱹᱭᱟ ᱠᱤ ᱯᱷᱮᱥᱵᱩᱠ, ᱛᱚ ᱯᱷᱮᱥᱵᱩᱠ ᱨᱮᱭᱟᱜ ᱯᱮᱡᱽ ᱯᱷᱚᱞᱳ ᱫᱚᱨᱠᱟᱨ, ᱭᱟ ᱯᱷᱤᱨ ᱴᱩᱭᱴᱟᱨ ᱨᱮᱭᱟᱜ ᱮᱠᱟᱣᱩᱱᱴ ᱦᱚᱸ ᱯᱷᱚᱞᱳ ᱫᱚᱨᱠᱟᱨ᱾ ᱛᱚ ᱚᱱᱟ ᱠᱷᱚᱱᱟᱜ ᱮᱱᱴᱨᱤ ᱟᱨ ᱜᱮ ᱯᱨᱚᱯᱟᱨ ᱵᱚᱱ ᱮᱱᱴᱨᱤ ᱢᱟ᱾ ᱟᱨ ᱢᱤᱫᱴᱟᱝ ᱠᱟᱛᱷᱟ ᱠᱤ ᱤᱧ ᱥᱮ ᱢᱚᱛᱞᱚᱵ ᱢᱤᱫ ᱵᱟᱨ ᱦᱚᱲ ᱠᱚ ᱠᱚᱢᱮᱱᱴ ᱮᱫ ᱛᱟᱦᱮᱱᱟ ᱠᱤ ᱚᱱᱟ ᱵᱷᱤᱰᱤᱭᱳ ᱨᱮ ᱠᱤ ᱡᱟᱦᱟᱸ ᱞᱳᱜᱳ ᱢᱮᱱᱟᱜᱼᱟ, ᱚᱱᱟᱨᱮ ML ᱠᱟᱱᱟ᱾ ᱛᱚ ᱡᱩᱫᱤ ᱜᱟᱱᱚᱜ ᱠᱷᱟᱱ, ᱛᱚ DML ᱨᱮᱭᱟᱜ ᱦᱚᱸ ᱠᱚᱢᱵᱤᱱᱮᱥᱚᱱ ᱤᱧ ᱠᱚᱨᱟᱣ ᱞᱮᱫ ᱛᱟᱦᱮᱱᱟ, ᱚᱱᱟ ᱛᱮᱦᱚᱸ ᱟᱹᱰᱤ ᱪᱮᱦᱨᱟ ᱜᱮ ᱵᱮᱱᱟᱜ ᱠᱟᱱ ᱛᱟᱦᱮᱱᱟ᱾ ᱛᱚ ᱡᱟᱦᱟᱸ ᱥᱠᱨᱤᱱ ᱨᱮ ᱱᱚᱛᱮ ᱨᱮᱯᱮ ᱧᱮᱞ ᱮᱫᱟ, ᱱᱚᱝᱠᱟ ᱦᱚᱸ DML ᱯᱮ ᱛᱮᱭᱟᱨ ᱫᱟᱲᱮᱭᱟᱜᱼᱟ ᱟᱨ ᱢᱮᱞ ᱯᱮ ᱵᱷᱮᱡᱟ ᱫᱟᱲᱮᱭᱟᱜᱼᱟ᱾ ᱢᱤᱫ ᱵᱟᱨ ᱦᱚᱲᱟᱜ ᱫᱚ ᱟᱹᱰᱤ ᱡᱳᱨᱤᱧ ᱠᱩᱥᱤᱭᱟᱠᱟᱜᱼᱟ, ᱞᱮᱠᱤᱱ ᱧᱩᱛᱩᱢ ᱫᱚ ᱵᱟᱹᱧ ᱞᱟᱹᱭᱮᱜᱼᱟ᱾ ᱟᱹᱰᱤ ᱡᱟᱹᱥᱛᱤᱧ ᱠᱩᱥᱤᱭᱟᱠᱟᱜᱼᱟ, ᱞᱮᱠᱤᱱ ᱡᱩᱫᱤ ᱦᱟᱸᱜ DML properly ᱵᱟᱭ ᱦᱤᱡᱩᱜᱼᱟ, ᱛᱚ ᱯᱷᱤᱨ ᱩᱱᱤᱭᱟᱜ ᱜᱮ ᱦᱟᱸᱜ ᱯᱷᱟᱭᱱᱮᱞᱚᱜ ᱛᱟᱭᱟ ᱦᱟᱸᱜ᱾ ᱢᱚᱛᱞᱚᱵ ᱟᱹᱰᱤ ᱪᱮᱦᱨᱟᱭ ᱵᱮᱱᱟᱣ ᱟᱠᱟᱫ, ᱢᱚᱛᱞᱚᱵ ᱠᱤ ᱟᱹᱰᱤ ᱢᱚᱥᱛ᱾ ᱛᱚ ᱧᱮᱞ ᱯᱮ ᱚᱞ ᱪᱤᱠᱤ ᱛᱮ DML, ᱢᱚᱛᱞᱚᱵ ᱠᱤ ᱡᱟᱦᱟᱸᱭ ᱠᱚ ᱚᱞ ᱪᱤᱠᱤ ᱵᱟᱯᱮ ᱵᱟᱲᱟᱭᱟ, ᱛᱚ ᱚᱱᱟ ᱥᱠᱨᱤᱱ ᱨᱮ ᱢᱮᱱᱟᱜᱼᱟ, ᱱᱚᱰᱮ ᱠᱷᱚᱱ ᱚᱱᱟ ᱨᱮᱭᱟᱜ ᱥᱴᱟᱭᱤᱞ ᱯᱮ ᱠᱚᱯᱤ ᱫᱟᱲᱮᱭᱟᱜᱼᱟ᱾ ᱢᱮᱱᱠᱷᱟᱱ ᱢᱤᱫ ᱥᱚᱡᱷᱮ ᱨᱮ ᱦᱤᱡᱩᱜ ᱢᱟ ᱪᱮᱛᱟᱱ ᱞᱟᱛᱟᱨ, ᱭᱟ ᱯᱷᱤᱨ ᱟᱯᱮ ᱧᱮᱞ ᱯᱮ ᱱᱟ, ᱟᱯᱮᱭᱟᱜ ᱟᱭᱰᱤᱭᱟ ᱛᱮ ᱪᱮᱫ ᱞᱮᱠᱟᱛᱮ ᱵᱷᱟᱹᱜᱤ ᱧᱮᱞᱚᱜᱼᱟ ᱢᱮᱱᱛᱮ᱾ ᱟᱨ ᱱᱚᱣᱟ ᱵᱷᱤᱰᱤᱭᱳ ᱨᱮᱫᱚ ᱱᱤᱝᱠᱟᱹ ᱜᱮ ᱛᱟᱦᱮᱱ ᱠᱟᱱᱟ᱾ ᱛᱚ ᱱᱚᱝᱠᱟ ᱯᱨᱚᱯᱟᱨ ᱵᱚᱱ ᱮᱱᱴᱨᱤᱭᱟ᱾ ᱠᱚᱞ ᱮᱱᱟ ᱤᱧ ᱵᱟᱵᱟ᱾ ᱪᱟᱱᱥ ᱦᱟᱛᱟᱣ ᱛᱟᱵᱚᱱ ᱯᱮ ᱴᱤ ᱥᱟᱨᱴ ᱧᱟᱢ ᱨᱮᱭᱟᱜ᱾ ᱦᱮᱞᱳ᱾ ᱴᱤ ᱥᱟᱨᱴ ᱵᱚᱱ ᱧᱟᱢ ᱫᱟᱲᱮᱭᱟᱜ ᱢᱟ, ᱢᱚᱛᱞᱚᱵ ᱠᱤ ᱮᱱᱴᱨᱤ ᱠᱚᱢᱯᱞᱤᱴ ᱞᱮᱱᱠᱷᱟᱱ ᱜᱮ, ᱢᱚᱛᱞᱚᱵ ᱠᱤ ᱠᱳᱱᱳ ᱤᱧ ᱦᱚᱸ ᱣᱤᱱᱟᱨ ᱵᱟᱹᱧ ᱪᱩᱱᱟᱹᱣ ᱵᱚᱱᱟ᱾ ᱟᱯᱮ ᱢᱚᱫᱽᱫᱷᱮ ᱨᱮᱜᱮ ᱱᱚᱰᱮ ᱠᱷᱚᱱ ᱜᱮ, ᱢᱚᱛᱞᱚᱵ ᱠᱤ ᱚᱱᱟ ᱮᱯᱞᱤᱠᱮᱥᱚᱱ ᱛᱷᱨᱩ ᱛᱮᱜᱮ, ᱚᱱᱟ ᱥᱟᱭᱤᱴ ᱛᱷᱨᱩ ᱛᱮᱜᱮ ᱣᱤᱱᱟᱨ ᱯᱮ ᱪᱩᱱᱟᱹᱜᱼᱟ ᱦᱟᱸᱜ᱾ ᱛᱚ ᱤᱧᱟᱹᱜ ᱛᱤ ᱨᱮᱦᱚᱸ ᱵᱟᱹᱱᱩᱜᱼᱟ᱾ ᱛᱚ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱯᱮ ᱦᱩᱭ ᱫᱟᱲᱮᱭᱟᱜᱼᱟ, ᱱᱚᱣᱟ ᱡᱟᱦᱟᱸ ᱛᱤᱱᱟᱹᱜ ᱨᱤᱠᱣᱟᱨᱢᱮᱱᱴ ᱮ ᱠᱷᱚᱡᱚᱜ ᱠᱟᱱᱟ, ᱡᱚᱛᱚ ᱨᱮ ᱯᱷᱚᱞᱳᱧ ᱛᱟᱵᱚᱱ ᱯᱮ, ᱥᱟᱵᱥᱠᱨᱟᱭᱤᱵ ᱠᱟᱜ ᱛᱟᱵᱚᱱ ᱯᱮ ᱪᱮᱱᱮᱞ, ᱛᱚᱵᱮ ᱮᱱᱟᱜ ᱜᱮ ᱟᱯᱮ ᱱᱚᱣᱟ ᱨᱮ ᱠᱚᱱᱯᱷᱟᱨᱢ ᱵᱷᱟᱜᱽ ᱯᱮ ᱦᱟᱛᱟᱣ ᱫᱟᱲᱮᱭᱟᱜᱼᱟ᱾ ᱡᱩᱫᱤ ᱡᱟᱦᱟᱸᱭ ᱤᱱᱥᱴᱟᱜᱨᱟᱢ ᱨᱮ ᱯᱷᱚᱞᱳ ᱟᱠᱟᱫᱤᱧᱟ, ᱴᱩᱭᱴᱟᱨ ᱨᱮ ᱵᱟᱝᱜᱮ, ᱯᱷᱮᱥᱵᱩᱠ ᱨᱮ ᱵᱟᱝᱜᱮ, ᱛᱚ ᱯᱷᱤᱨ ᱛᱚ ᱟᱹᱰᱤ ᱠᱚᱢ ᱜᱮ ᱪᱟᱱᱥᱮᱥ ᱢᱮᱱᱟᱜᱼᱟ᱾ ᱢᱮ ᱵᱤ ᱮᱱᱴᱨᱤ ᱦᱚᱸ ᱟᱢᱟᱜ ᱠᱚᱱᱯᱷᱟᱨᱢᱚᱜ ᱠᱟᱱᱟ ᱥᱮ ᱵᱟᱝ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱛᱚ ᱚᱱᱟ ᱦᱚᱛᱮᱡ ᱛᱮ ᱡᱟᱦᱟᱸ ᱛᱤᱱᱟᱹᱜ ᱜᱮ ᱨᱤᱠᱣᱟᱨᱢᱮᱱᱴ ᱠᱷᱚᱡᱚᱜ ᱠᱟᱱᱟ, ᱡᱚᱛᱚ ᱨᱮ ᱠᱚᱱᱯᱷᱟᱨᱢ ᱛᱟᱵᱚᱱ ᱯᱮ, ᱛᱚᱵᱮ ᱮᱱᱟᱜ ᱜᱮ ᱴᱤ ᱥᱟᱨᱴ ᱫᱟᱲᱮ ᱨᱮᱭᱟᱜ ᱪᱟᱱᱥ ᱯᱮ ᱧᱟᱢᱟ᱾ ᱟᱨ ᱛᱮᱦᱮᱧ ᱠᱟᱱᱟ 6 ᱛᱟᱹᱨᱤᱠᱷ, ᱞᱮᱠᱤᱱ ᱱᱚᱣᱟ ᱵᱷᱤᱰᱤᱭᱳ ᱯᱟᱵᱽᱞᱤᱠᱚᱜ ᱠᱟᱱᱟ 7 ᱛᱟᱹᱨᱤᱠᱷ᱾ 7 ᱛᱟᱹᱨᱤᱠᱷ ᱠᱷᱚᱱ 10 ᱛᱟᱹᱨᱤᱠᱷ ᱵᱷᱤᱛᱤᱨ ᱛᱮᱜᱮ ᱡᱟᱦᱟᱸᱭᱟᱜ ᱜᱮ ᱞᱳᱜᱳ ᱛᱟᱜᱽᱲᱟ ᱧᱚᱜ ᱵᱮᱱᱟᱜ, ᱩᱱᱤᱭᱟᱜ ᱜᱤᱧ ᱠᱚᱱᱯᱷᱟᱨᱢᱮᱫ ᱛᱟᱭᱟ᱾ ᱟᱨ ᱩᱱᱤ ᱦᱚᱸ ᱮᱱᱟᱣᱩᱱᱥᱢᱮᱱᱴ ᱟᱹᱧ ᱠᱤ ᱱᱩᱭ ᱠᱟᱱᱟᱭ ᱣᱤᱱᱟᱨ ᱟᱨ ᱱᱚᱣᱟ ᱠᱟᱱᱟ ᱞᱳᱜᱳ᱾ ᱟᱨ ᱚᱱᱟᱨᱮ ᱩᱱᱤ ᱦᱚᱸ ᱢᱤᱫᱴᱮᱱ ᱴᱤ ᱥᱟᱨᱴ ᱤᱧ ᱮᱢᱟᱭᱟ ᱦᱟᱸᱜ, ᱯᱟᱨᱥᱚᱱᱟᱞᱤ ᱴᱤ ᱥᱟᱨᱴ ᱤᱧ ᱮᱢᱟᱭᱟ, ᱯᱩᱨᱟᱹ ᱢᱚᱛᱞᱚᱵ ᱠᱤ ᱞᱳᱜᱳ ᱥᱟᱶᱛᱮ ᱯᱩᱨᱟᱹ ᱣᱤᱱᱟᱨ ᱴᱟᱭᱤᱯᱟᱜ ᱜᱮ ᱩᱱᱤ ᱦᱚᱸ᱾ 10 ᱛᱟᱹᱨᱤᱠᱷ ᱞᱟᱥᱴ ᱰᱮᱴ ᱠᱟᱱᱟ, ᱛᱚ ᱠᱟᱹᱡ ᱢᱚᱰᱤᱯᱷᱟᱭ ᱢᱮᱱᱟᱜᱼᱟ᱾ DML ᱨᱮ ᱡᱩᱫᱤ ᱯᱮ ᱜᱟᱱ ᱫᱟᱲᱮᱭᱟᱜ ᱠᱷᱟᱱ ᱫᱚ ᱵᱷᱟᱹᱜᱤ ᱠᱟᱛᱷᱟ ᱠᱟᱱᱟ, ᱭᱟ ᱯᱷᱤᱨ LM ᱢᱟ ᱢᱮᱱᱟᱜ ᱜᱮᱭᱟ ᱦᱟᱸᱜ, ᱢᱚᱛᱞᱚᱵ ᱠᱤ ᱚᱱᱟ ᱠᱟᱹᱡ ᱦᱟᱱᱛᱮ ᱱᱟᱛᱮ ᱠᱟᱱ ᱠᱷᱟᱹᱛᱤᱨ ᱛᱮ ᱤᱧ ᱰᱟᱣᱩᱴ ᱜᱤᱧ ᱵᱩᱡᱷᱟᱹᱣ ᱮᱫᱟ, ᱢᱚᱛᱞᱚᱵ ᱤᱧ ᱦᱚᱸᱛᱚ ᱯᱨᱚᱯᱟᱨ ᱚᱞᱪᱤᱠᱤ ᱫᱚ ᱵᱟᱹᱧ ᱵᱟᱲᱟᱭᱟ᱾ ᱛᱚ ᱱᱚᱣᱟ ᱜᱮ ᱠᱟᱱᱟ ᱠᱟᱛᱷᱟ ᱫᱚ, ᱡᱩᱫᱤ ᱯᱮ ᱫᱟᱲᱮᱭᱟᱜ ᱠᱷᱟᱱ ᱫᱚ 10 ᱛᱟᱹᱨᱤᱠᱷ ᱵᱷᱤᱛᱤᱨ ᱨᱮ ᱞᱳᱜᱳ ᱵᱮᱱᱟᱣ ᱠᱟᱛᱮ ᱚᱱᱟ ᱤᱢᱮᱞ ID ᱨᱮ ᱵᱷᱮᱡᱟᱧ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾